ᱡᱚᱦᱟᱨ ᱜᱮ ᱥᱟᱱᱟᱢ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ ᱨᱮ᱾ ᱛᱚ ᱯᱷᱨᱮᱱᱰ, 2020 ᱥᱟᱞ ᱢᱟ ᱯᱟᱨᱚᱢᱮᱱᱟ, ᱛᱚ 2021 ᱥᱟᱞ ᱵᱚᱞᱚ ᱟᱠᱟᱱᱟ᱾ ᱛᱚ 2021 ᱥᱟᱞ ᱱᱤᱭᱟᱹ ᱯᱷᱮᱵᱽᱨᱩᱣᱟᱨᱤ ᱪᱟᱹᱞᱩᱜ ᱠᱟᱱᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ, ᱧᱮᱞ ᱯᱮ, ᱧᱮᱞ ᱧᱮᱞ ᱛᱮᱜᱮ ᱢᱟᱥ ᱠᱚ ᱪᱟᱵᱟᱜ ᱠᱟᱱᱟ, ᱪᱟᱸᱫᱚ ᱠᱚ ᱪᱟᱵᱟᱜ ᱠᱟᱱᱟ᱾ ᱛᱚ ᱮᱱᱨᱮᱦᱚᱸ ᱟᱵᱚᱣᱟᱜ ᱤᱭᱩᱴᱩᱵᱽ ᱪᱮᱱᱮᱞ ᱫᱚ ᱜᱨᱳ ᱵᱟᱵᱚ ᱫᱟᱲᱮᱭᱟᱜ ᱠᱟᱱᱟ ᱵᱚ᱾ ᱛᱚ ᱚᱱᱮ ᱚᱱᱠᱟ ᱡᱟᱦᱟᱸᱭ ᱢᱳᱴᱤᱵᱷᱮᱥᱚᱱ ᱯᱮ ᱟᱫ ᱟᱠᱟᱫᱟ ᱯᱮ, ᱤᱧᱟᱹᱜ ᱯᱟᱦᱴᱟ ᱥᱮᱫ ᱠᱷᱚᱱ ᱟᱯᱮ ᱥᱟᱡᱮᱥᱴ ᱯᱮ, ᱤᱧᱟᱹᱜ ᱯᱟᱦᱴᱟ ᱥᱮᱫ ᱠᱷᱚᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ, ᱢᱳᱴᱤᱵᱷᱮᱥᱚᱱ ᱵᱟᱝ ᱯᱮ ᱟᱫᱟ ᱯᱮ᱾ ᱪᱮᱫᱟᱜ ᱥᱮ ᱧᱮᱞ ᱢᱮ, ᱟᱢ 2020 ᱥᱟᱞ ᱨᱮ ᱡᱟᱦᱟᱸ ᱵᱷᱤᱰᱤᱭᱳ ᱜᱮᱢ ᱛᱮᱭᱟᱨ ᱞᱮᱜᱼᱟ, ᱡᱟᱦᱟᱸ ᱴᱚᱯᱤᱠ ᱤᱫᱤ ᱠᱟᱛᱮ ᱜᱮᱢ ᱠᱟᱹᱢᱤ ᱤᱫᱤ ᱞᱮᱫ ᱛᱟᱦᱮᱸᱫ, ᱟᱢ ᱤᱱᱟᱹ ᱴᱚᱯᱤᱠ ᱟᱛᱮᱫ ᱜᱮ ᱱᱤᱭᱟᱹ ᱥᱟᱞ ᱦᱚᱸ ᱠᱟᱹᱢᱤ ᱢᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱢᱤᱫᱴᱤᱝ ᱤᱭᱟᱨ ᱨᱮ ᱡᱮ ᱡᱷᱚᱛᱚ ᱦᱚᱲᱟᱜ ᱪᱮᱱᱮᱞ ᱜᱮ ᱜᱨᱳᱜᱼᱟ, ᱱᱚᱝᱠᱟ ᱫᱚ ᱵᱟᱝᱟ᱾ ᱛᱚ ᱡᱟᱥᱴ ᱴᱟᱭᱤᱢᱮ ᱦᱟᱛᱟᱭᱟ ᱡᱷᱚᱛᱚ ᱦᱚᱲᱟᱜ, ᱢᱟᱱᱮ ᱢᱤᱫᱴᱟᱝ ᱪᱮᱱᱮᱞ ᱨᱟᱠᱟᱵᱚᱜ ᱛᱮ ᱡᱟ ᱛᱤᱱᱟᱹᱜ ᱴᱟᱭᱤᱢ ᱦᱟᱛᱟᱭᱟ, ᱚᱠᱟ ᱪᱮᱱᱮᱞ ᱛᱤᱱ ᱥᱚᱢᱚᱭ ᱚᱠᱟ ᱵᱷᱟᱭᱨᱟᱞᱚᱜ ᱠᱟᱱᱟ, ᱚᱠᱟ ᱵᱷᱤᱰᱤᱭᱳ, ᱚᱱᱟ ᱢᱟ ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱤᱧᱟᱹᱜ ᱯᱟᱦᱴᱟ ᱥᱮᱫ ᱠᱷᱚᱱ ᱟᱯᱮᱧ ᱥᱟᱡᱮᱥᱴ ᱮᱫ ᱯᱮᱭᱟ, ᱤᱧᱟᱹᱜ ᱯᱟᱦᱴᱟ ᱥᱮᱫ ᱠᱷᱚᱱ ᱟᱯᱮ ᱴᱷᱮᱱ ᱢᱤᱫᱴᱮᱱ ᱠᱟᱛᱷᱟ ᱜᱤᱧ ᱥᱮᱭᱟᱨ ᱟᱯᱮᱭᱟ᱾ ᱧᱮᱞ ᱢᱮ, 2020 ᱥᱟᱞ ᱫᱚ ᱦᱤᱲᱤᱧ ᱠᱟᱜ ᱯᱮ, ᱮᱵᱟᱨ 2021 ᱥᱟᱞ ᱦᱮᱡ ᱠᱟᱛᱮ ᱡᱟᱦᱟᱸᱭ ᱜᱮ ᱟᱨᱚ ᱦᱮᱡ ᱟᱠᱟᱱᱟ ᱯᱮ, ᱤᱭᱩᱴᱩᱵᱽ ᱨᱮ ᱦᱮᱡ ᱟᱠᱟᱱᱟ ᱯᱮ ᱥᱮ ᱡᱟᱦᱟᱸ ᱨᱮᱜᱮ ᱦᱮᱡ ᱟᱠᱟᱱᱟ ᱯᱮ, ᱟᱯᱮ ᱱᱤᱭᱟᱹ ᱥᱟᱞ ᱨᱮ ᱟᱯᱮ ᱵᱷᱟᱹᱜᱤ, ᱢᱟᱱᱮ ᱯᱩᱨᱟᱹ ᱢᱚᱱ ᱞᱟᱜᱟᱣ ᱠᱟᱛᱮ ᱠᱟᱹᱢᱤ ᱯᱮ, ᱢᱚᱱ ᱞᱟᱜᱟᱣ ᱠᱟᱛᱮ ᱠᱟᱹᱢᱤ ᱯᱮ ᱡᱮ ᱤᱧᱟᱹᱜ ᱪᱮᱱᱮᱞ ᱱᱤᱭᱟᱹ 2 ᱢᱟᱥ ᱥᱮ 3 ᱢᱟᱥ ᱥᱮ 6 ᱢᱟᱥ ᱢᱚᱫᱽᱫᱷᱮ ᱤᱧᱟᱹᱜ ᱪᱮᱱᱮᱞ ᱴᱟᱜ ᱜᱨᱳᱭ ᱛᱤᱱᱟᱹᱜ, ᱤᱧᱟᱹᱜ ᱪᱮᱱᱮᱞ ᱢᱚᱱᱤᱴᱟᱭᱡᱮᱥᱚᱱ ᱚᱱ ᱦᱚᱪᱚᱭ ᱛᱤᱱᱟᱹᱜ, ᱟᱯᱮ ᱱᱚᱝᱠᱟ ᱢᱳᱴᱤᱵᱷᱮᱥᱚᱱ ᱟᱛᱮᱫ ᱜᱮ ᱟᱯᱮ ᱠᱟᱹᱢᱤ ᱯᱮ᱾ ᱛᱚᱵᱮ ᱧᱮᱞ ᱯᱮ, ᱤᱧᱟᱹᱜ ᱯᱟᱦᱴᱟ ᱥᱮᱫ ᱟᱯᱮ ᱥᱟᱡᱮᱥᱴ ᱯᱮ, ᱟᱯᱮ ᱱᱚᱝᱠᱟ ᱴᱟᱭᱤᱢ ᱡᱩᱫᱤ ᱮᱢ ᱫᱟᱲᱮᱭᱟᱜᱼᱟ ᱯᱮ, ᱚᱵᱚᱥᱥᱳᱭ ᱟᱯᱮ ᱪᱮᱱᱮᱞ ᱠᱚ ᱨᱮᱝᱠᱚᱜ ᱛᱟᱯᱮᱭᱟ᱾ ᱟᱨ ᱟᱯᱮ ᱚᱠᱟ ᱚᱠᱟ, ᱢᱟᱱᱮ ᱚᱠᱟ ᱚᱠᱟ ᱡᱤᱱᱤᱥ ᱨᱮ ᱟᱯᱮ ᱫᱷᱮᱭᱟᱱ ᱮᱢ ᱦᱩᱭᱩᱜ ᱛᱟᱯᱮᱭᱟ, ᱚᱱᱟ ᱢᱟ ᱟᱯᱮ ᱵᱷᱟᱜᱮ ᱞᱮᱠᱟ ᱵᱟᱲᱟᱭᱟᱯᱮ᱾ ᱟᱯᱮ ᱡᱟᱦᱟᱸᱭ ᱤᱭᱩᱴᱩᱵᱽ ᱨᱮ ᱱᱤᱛᱚᱜ ᱠᱟᱹᱢᱤ ᱠᱟᱱᱟ ᱯᱮ, ᱟᱯᱮ ᱵᱩᱡᱽ ᱫᱟᱲᱮᱭᱟᱜ ᱠᱟᱱᱟ ᱯᱮ᱾ ᱧᱮᱞ ᱢᱮ, ᱡᱟᱦᱟᱸᱭ ᱟᱢ ᱡᱩᱫᱤ ᱧᱮᱞᱟᱢ, ᱡᱟᱦᱟᱸᱭ ᱢᱟᱲᱟᱝ ᱠᱷᱚᱱᱟᱜ ᱤᱭᱩᱴᱩᱵᱽ ᱨᱮ ᱠᱟᱹᱢᱤ ᱠᱟᱱᱟ ᱠᱚ, ᱱᱩᱠᱩᱣᱟᱜ ᱮᱠᱥᱯᱤᱨᱤᱭᱮᱱᱥ ᱟᱨ ᱡᱟᱦᱟᱸᱭ ᱱᱤᱭᱩ ᱠᱚ ᱦᱮᱡ ᱟᱠᱟᱱᱟ ᱠᱚ ᱥᱮ ᱡᱟᱦᱟᱸᱭ ᱜᱮ ᱱᱟᱣᱟ ᱜᱮᱭᱟ, ᱵᱚᱭᱮᱥ ᱥᱟᱵ ᱢᱮ ᱤᱧ ᱟᱢ ᱞᱮᱠᱟ, ᱱᱚᱝᱠᱟ ᱟᱨᱚ ᱟᱭᱢᱟ ᱦᱮᱱᱟᱜ ᱠᱚᱣᱟ ᱡᱮ ᱱᱟᱣᱟ ᱜᱮ, ᱟᱵᱚᱣᱟᱜ ᱮᱠᱥᱯᱤᱨᱤᱭᱮᱱᱥ ᱫᱚ ᱠᱚᱢ ᱜᱮᱭᱟ᱾ ᱧᱮᱞ ᱢᱮ, ᱚᱠᱚᱭ ᱢᱟᱲᱟᱝ ᱠᱷᱚᱱᱟᱜ ᱤᱭᱩᱴᱩᱵᱽ ᱨᱮ ᱦᱮᱡ ᱟᱠᱟᱱᱟ, ᱩᱱᱤᱭᱟᱜ ᱮᱠᱥᱯᱤᱨᱤᱭᱮᱱᱥ ᱫᱚ ᱟᱵᱚ ᱠᱷᱚᱱᱟᱜ ᱫᱚ ᱡᱟᱹᱥᱛᱤᱜ ᱛᱟᱭᱟ᱾ ᱛᱚ ᱩᱱᱤ ᱫᱚ ᱵᱷᱤᱰᱤᱭᱳ ᱠᱚᱨᱟᱣ ᱠᱚᱨᱟᱣ ᱛᱮ ᱦᱮᱵᱤᱴ ᱟᱠᱟᱱᱟᱭ, ᱦᱮᱵᱤᱴ ᱟᱠᱟᱱ ᱠᱷᱟᱱᱮ ᱪᱤᱠᱟᱹ ᱠᱟᱱᱟ, ᱟᱭᱟᱜ ᱵᱷᱤᱰᱤᱭᱳ ᱫᱚ ᱟᱡ ᱚᱠᱟ ᱪᱮᱫ ᱠᱟᱱ ᱠᱮᱴᱟᱜᱚᱨᱤ ᱨᱮᱱᱟᱜ ᱵᱷᱤᱰᱤᱭᱳ ᱵᱮᱱᱟᱣ ᱞᱮᱠᱷᱟᱱ ᱜᱮ ᱟᱡ ᱪᱮᱫ ᱠᱟᱱ, ᱢᱟᱱᱮ ᱪᱮᱫ ᱠᱟᱱ ᱵᱷᱤᱰᱤᱭᱳ ᱴᱟᱜ ᱜᱮ ᱦᱟᱱᱛᱮ ᱱᱟᱛᱮ ᱠᱟᱛᱮ ᱡᱩᱫᱤ ᱟᱡ ᱵᱷᱤᱰᱤᱭᱳ, ᱚᱱᱟ ᱵᱷᱤᱰᱤᱭᱳ ᱢᱟᱱᱮ ᱥᱮ ᱢᱤᱫᱴᱮᱱ ᱴᱨᱮᱱᱰᱤᱝ ᱨᱮᱱᱟᱜ ᱵᱷᱤᱰᱤᱭᱳ ᱜᱮ ᱡᱩᱫᱤ ᱦᱟᱱᱛᱮ ᱱᱟᱛᱮ ᱠᱟᱛᱮ ᱵᱷᱤᱰᱤᱭᱳ ᱴᱟᱜ ᱵᱮᱱᱟᱣᱟᱭ, ᱠᱚᱢᱮᱰᱤ ᱞᱮᱠᱟᱱ ᱥᱮ ᱱᱤᱭᱩᱡᱽ ᱞᱮᱠᱟᱱ ᱵᱷᱤᱰᱤᱭᱳ ᱡᱩᱫᱤ ᱟᱡ ᱵᱮᱱᱟᱣᱟᱭ, ᱚᱞᱨᱮᱰᱤ ᱟᱡ ᱫᱚ ᱚᱸᱰᱮ ᱥᱟᱠᱥᱮᱥ ᱮ ᱧᱟᱢᱟᱭ᱾ ᱟᱨ ᱟᱵᱚ ᱫᱚ ᱵᱟᱵᱚᱱ ᱧᱟᱢ ᱫᱟᱲᱮᱭᱟᱜ ᱠᱟᱱᱟ᱾ ᱪᱮᱫᱟᱜ ᱞᱟᱹᱭ ᱢᱮᱥᱮ, ᱟᱵᱚ ᱫᱚ ᱧᱮᱞ ᱢᱮ, ᱟᱵᱚ ᱫᱚ ᱟᱵᱚ ᱵᱟᱲᱟᱭ ᱵᱚ ᱦᱚᱭᱛᱳ ᱱᱤᱭᱟᱹᱴᱟᱜ ᱴᱨᱮᱱᱰᱤᱝ ᱨᱮ ᱪᱟᱞᱟᱜ ᱠᱟᱱᱟ, ᱥᱮ ᱱᱤᱭᱟᱹᱴᱟᱜ ᱚᱱᱟ ᱵᱷᱤᱰᱤᱭᱳ ᱴᱟᱜ ᱛᱮᱭᱟᱨ ᱞᱮᱠᱷᱟᱱ ᱚᱱᱟ ᱵᱷᱤᱰᱤᱭᱳ ᱴᱟᱜ ᱢᱟᱱᱮ ᱵᱷᱟᱭᱨᱟᱞ ᱦᱩᱭ ᱫᱟᱲᱮᱭᱟᱜᱼᱟ, ᱱᱚᱣᱟ ᱵᱷᱤᱰᱤᱭᱳ ᱨᱮ ᱵᱷᱤᱭᱩᱡᱽ ᱠᱚ ᱦᱮᱡ ᱫᱟᱲᱮᱭᱟᱜᱼᱟ᱾ ᱛᱚᱵᱮ ᱟᱵᱚ ᱱᱚᱣᱟ ᱵᱷᱤᱰᱤᱭᱳ ᱴᱟᱜ ᱜᱮ ᱛᱮᱭᱟᱨᱟᱵᱚ, ᱟᱵᱚᱣᱟᱜ ᱫᱚ ᱵᱷᱤᱰᱤᱭᱳ ᱨᱮ ᱵᱷᱤᱭᱩᱡᱽ ᱦᱚᱸ ᱵᱟᱹᱪᱩᱜᱼᱟ, ᱨᱮᱝᱠ ᱦᱚᱸ ᱵᱟᱝ ᱨᱮᱝᱠᱚᱜ ᱠᱟᱱᱟ᱾ ᱪᱮᱫᱟᱜ ᱞᱟᱹᱭ ᱢᱮᱥᱮ, ᱞᱟᱹᱭ ᱫᱟᱲᱮᱭᱟᱜᱼᱟᱢ? ᱧᱮᱞ ᱢᱮ, ᱟᱹᱰᱤ ᱜᱟᱱ ᱨᱤᱡᱤᱱ ᱢᱮᱱᱟᱜᱼᱟ ᱵᱟᱝ ᱨᱮᱝᱠ ᱨᱮᱱᱟᱜ᱾ ᱛᱚ ᱚᱱᱟ ᱞᱟᱹᱭ ᱫᱚ ᱢᱤᱫᱴᱮᱱ ᱵᱷᱤᱰᱤᱭᱳ ᱛᱮ ᱞᱟᱹᱭ ᱛᱮᱫᱚ ᱪᱟᱵᱟ ᱫᱚ ᱵᱟᱝ ᱫᱟᱲᱮᱭᱟᱜᱼᱟ᱾ ᱪᱮᱫᱟᱜ ᱞᱟᱹᱭ ᱢᱮᱥᱮ, ᱧᱮᱞ ᱢᱮ, ᱡᱮᱦᱮᱛᱩ ᱟᱵᱚ ᱤᱭᱩᱴᱩᱵᱽ ᱨᱮ ᱠᱟᱹᱢᱤ ᱠᱟᱱᱟ ᱵᱚ ᱥᱮ, ᱤᱭᱩᱴᱩᱵᱽ ᱨᱮ ᱠᱟᱹᱢᱤ ᱠᱟᱱ ᱠᱷᱟᱱ ᱵᱚ ᱟᱵᱚ ᱯᱟᱨᱴ ᱴᱟᱭᱤᱢ ᱡᱮᱨᱚᱠᱚᱢ ᱤᱭᱩᱴᱩᱵᱽ ᱨᱮ ᱠᱟᱹᱢᱤ ᱠᱟᱱᱟ ᱵᱚ, ᱱᱚᱝᱠᱟ ᱯᱟᱨᱴ ᱴᱟᱭᱤᱢ ᱜᱮ ᱠᱟᱹᱢᱤ ᱤᱫᱤ ᱵᱚ, ᱛᱚᱵᱮ ᱮᱵᱷᱨᱤᱰᱮ ᱜᱮ ᱯᱟᱨᱴ ᱴᱟᱭᱤᱢ, ᱢᱟᱱᱮ ᱛᱤᱱ ᱴᱩᱠᱩ ᱥᱚᱢᱚᱭᱮᱢ ᱮᱢ, ᱛᱤᱱ ᱴᱩᱠᱩ ᱴᱟᱭᱤᱢᱮᱢ ᱮᱢ, ᱩᱱ ᱴᱩᱠᱩ ᱴᱟᱭᱤᱢ ᱨᱮᱜᱮ ᱟᱢ ᱫᱚ ᱠᱟᱹᱢᱤ ᱢᱮ᱾ ᱦᱚᱲᱟᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱵᱟᱝ ᱯᱮ ᱟᱫᱟ ᱯᱮ, ᱢᱳᱴᱤᱵᱷᱮᱥᱚᱱ ᱟᱯᱮᱭᱟᱜ ᱢᱚᱱᱮ ᱨᱮ ᱡᱮᱱᱚ ᱩᱰᱩᱠᱚᱜ ᱢᱟ, ᱱᱚᱝᱠᱟ ᱢᱳᱴᱤᱵᱷᱮᱥᱚᱱ ᱡᱟᱜᱟᱜ ᱢᱟ᱾ ᱛᱚ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱡᱟᱦᱟᱸ ᱨᱮᱜᱮ ᱟᱢ ᱡᱚᱠᱷᱚᱱ ᱠᱟᱹᱢᱤ ᱟᱬᱜᱚᱱᱟᱢ ᱥᱮ ᱡᱟᱦᱟᱸ ᱨᱮᱜᱮ ᱠᱟᱹᱢᱤ ᱟᱬᱜᱚᱱᱟᱢ, ᱟᱢ ᱞᱚᱠᱠᱷᱚ ᱟᱜᱮ ᱥᱛᱷᱤᱨ ᱦᱩᱭᱩᱜ ᱛᱟᱢᱟ᱾ ᱟᱢ ᱱᱚᱰᱮ ᱞᱚᱠᱠᱷᱚ ᱥᱛᱷᱤᱨ ᱦᱩᱭᱩᱜ ᱛᱟᱢᱟ ᱡᱮ ᱤᱧ ᱱᱚᱰᱮ ᱥᱟᱠᱥᱮᱥᱚᱜᱼᱟ ᱟᱨ ᱥᱟᱠᱥᱮᱥ ᱛᱮᱜᱮ ᱦᱩᱭᱩᱜ ᱛᱤᱧᱟ᱾ ᱟᱯᱮ ᱱᱚᱝᱠᱟ ᱴᱷᱤᱠ ᱦᱩᱭᱩᱜ ᱛᱟᱯᱮᱭᱟ᱾ ᱤᱧ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱡᱟᱦᱟᱸ ᱨᱮᱜᱮ ᱟᱯᱮ ᱠᱟᱹᱢᱤ ᱟᱬᱜᱚᱱ ᱯᱮ, ᱡᱟᱦᱟᱸ ᱨᱮᱜᱮ ᱠᱟᱹᱢᱤ ᱟᱬᱜᱚᱱ ᱯᱮ, ᱡᱟᱦᱟᱸ ᱨᱮᱜᱮ ᱠᱟᱹᱢᱤ ᱟᱬᱜᱚᱱ ᱯᱮ, ᱟᱯᱮ ᱢᱟᱲᱟᱝ ᱨᱮ ᱟᱯᱮ ᱴᱷᱤᱠ ᱦᱩᱭᱩᱜ ᱛᱟᱯᱮᱭᱟ ᱥᱮ ᱤᱧ ᱱᱤᱭᱟᱹ ᱤᱱᱟᱹ ᱤᱱᱟᱹ ᱛᱟᱹᱨᱤᱠᱷ ᱥᱮ ᱤᱱᱟᱹ ᱤᱱᱟᱹ ᱰᱮᱴ ᱨᱮ ᱤᱧ ᱤᱱᱟᱹ ᱠᱟᱹᱢᱤᱴᱟ ᱠᱚᱢᱯᱞᱤᱴ ᱫᱟᱲᱮᱭᱟᱜ ᱠᱷᱟᱱᱤᱧ, ᱛᱚᱵᱮ ᱱᱚᱰᱮ ᱤᱧ ᱯᱳᱸᱣᱪᱷᱟᱣ ᱫᱟᱲᱮᱭᱟᱜᱼᱟ᱾ ᱟᱯᱮ ᱱᱚᱝᱠᱟ ᱢᱤᱫᱴᱮᱱ ᱞᱚᱠᱠᱷᱚ ᱥᱛᱷᱤᱨ ᱠᱟᱛᱮᱫ ᱟᱯᱮ ᱟᱬᱜᱚ ᱦᱩᱭᱩᱜ ᱛᱟᱯᱮᱭᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱟᱢᱟᱜ ᱢᱚᱱᱮ ᱨᱮ ᱡᱩᱫᱤ ᱢᱤᱫᱴᱮᱱ ᱥᱛᱷᱤᱨ ᱵᱟᱝ ᱛᱟᱦᱮᱱᱟ ᱥᱮ, ᱥᱟᱵ ᱢᱮ ᱤᱧᱟᱹᱜ ᱪᱮᱱᱮᱞ ᱛᱤᱱᱟᱹᱜ ᱢᱟᱥ ᱢᱚᱫᱽᱫᱷᱮ ᱜᱨᱳᱭᱮᱱ, ᱤᱧᱟᱹᱜ 2 ᱢᱟᱥ ᱥᱮ 3 ᱢᱟᱥ, ᱱᱚᱝᱠᱟ ᱟᱯᱮ ᱢᱚᱱᱮ ᱨᱮ ᱥᱛᱷᱤᱨ ᱫᱚᱦᱚᱭ ᱯᱮ, ᱤᱧᱟᱹᱜ ᱪᱮᱱᱮᱞ 2 ᱢᱟᱥ ᱢᱚᱫᱽᱫᱷᱮ ᱜᱮ ᱤᱧᱟᱹᱜ ᱜᱨᱳᱭᱮᱱ᱾ ᱛᱚ ᱟᱯᱮ ᱡᱟᱦᱟᱸ ᱥᱟᱵ ᱢᱮ ᱱᱤᱛᱚᱜ ᱢᱤᱫᱴᱮᱱ ᱪᱮᱱᱮᱞ ᱱᱤᱭᱮ ᱜᱮ ᱠᱟᱹᱢᱤ ᱠᱟᱱᱟ ᱠᱷᱟᱱ ᱯᱮ, ᱥᱟᱵ ᱢᱮ ᱚᱱᱟ ᱢᱤᱫᱴᱮᱱ ᱪᱮᱱᱮᱞ ᱜᱮ ᱟᱯᱮ ᱪᱤᱠᱟᱹᱛᱮ ᱯᱷᱟᱥᱴ ᱜᱨᱳᱭ ᱛᱟᱯᱮᱭᱟ ᱯᱮ᱾ ᱥᱟᱵ ᱢᱮ ᱢᱤᱫᱴᱮᱱ ᱪᱮᱱᱮᱞ ᱱᱤᱭᱮ ᱠᱟᱹᱢᱤ ᱠᱟᱱᱟ ᱯᱮ, ᱟᱯᱮ ᱱᱚᱣᱟ ᱪᱮᱱᱮᱞ ᱨᱮᱱᱟᱜ ᱚᱠᱟ ᱴᱚᱯᱤᱠ ᱱᱤᱭᱮ ᱠᱟᱹᱢᱤ ᱠᱟᱱᱟ ᱯᱮ, ᱚᱠᱟ ᱱᱚᱣᱟ ᱴᱚᱯᱤᱠ ᱨᱮᱱᱟᱜ ᱜᱮ, ᱢᱟᱱᱮ ᱥᱟᱵ ᱢᱮ ᱤᱧ ᱱᱤᱛᱚᱜ ᱴᱮᱠ ᱨᱤᱞᱮᱴᱮᱰ ᱥᱮ ᱮᱞᱵᱟᱢ ᱨᱤᱞᱮᱴᱮᱰ ᱥᱮ ᱡᱟᱦᱟᱸ ᱨᱤᱞᱮᱴᱮᱰ ᱜᱮ ᱠᱟᱹᱢᱤ ᱠᱟᱱᱟ, ᱟᱯᱮ ᱧᱮᱞ ᱯᱮ, ᱢᱟᱱᱮ ᱯᱨᱮᱡᱮᱱᱴ ᱨᱮ, ᱢᱟᱱᱮ ᱵᱚᱨᱛᱚᱢᱟᱱ ᱨᱮ ᱡᱟᱦᱟᱸ ᱪᱟᱹᱞᱩᱜ ᱠᱟᱱᱟ, ᱚᱱᱟ ᱞᱤᱭᱮ ᱜᱮ ᱟᱯᱮ ᱵᱷᱤᱰᱤᱭᱳ ᱛᱮᱭᱟᱨ ᱯᱮ᱾ ᱟᱯᱮ ᱧᱮᱞᱟᱯᱮ ᱱᱚᱣᱟ ᱞᱤᱭᱮ ᱜᱮ ᱵᱷᱤᱰᱤᱭᱳ ᱛᱮᱭᱟᱨ ᱞᱮᱠᱷᱟᱱ ᱟᱯᱮᱭᱟᱜ ᱪᱮᱱᱮᱞ ᱪᱮᱫ, ᱵᱷᱤᱰᱤᱭᱳ ᱪᱮᱫ, ᱡᱷᱚᱛᱚ ᱜᱮ ᱜᱨᱳᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟ ᱞᱟᱹᱭ ᱫᱟᱹᱧ᱾ ᱚᱱᱟ ᱠᱷᱟᱹᱛᱤᱨ ᱛᱮ ᱞᱟᱹᱭ ᱫᱟᱹᱧ, ᱯᱨᱮᱡᱮᱱᱴ ᱨᱮᱱᱟᱜ ᱡᱟᱦᱟᱸ ᱜᱮ ᱢᱮᱱᱟᱜᱼᱟ, ᱚᱱᱟ ᱞᱤᱭᱮ ᱠᱟᱹᱢᱤ ᱠᱷᱟᱱ ᱯᱮ ᱚᱵᱚᱥᱥᱳᱭ ᱜᱨᱳᱜ ᱛᱟᱯᱮᱭᱟ᱾ ᱜᱨᱳ ᱠᱷᱚᱱᱟᱜ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱱᱤᱛᱚᱜ ᱵᱟᱝ ᱜᱨᱳᱜ ᱠᱟᱱᱟ, ᱫᱷᱤᱱᱟᱹᱝ ᱵᱟᱝ ᱜᱨᱳᱜᱼᱟ, ᱱᱚᱝᱠᱟ ᱫᱚ ᱵᱟᱝ᱾ ᱤᱧ ᱢᱤᱫᱴᱮᱱ ᱠᱟᱛᱷᱟ ᱜᱮ ᱵᱟᱨ ᱵᱟᱨᱤᱧ ᱢᱮᱱᱮᱫᱼᱟ ᱡᱮ ᱜᱨᱳᱜᱼᱟ, ᱛᱚᱵᱮ ᱚᱠᱚᱭᱟᱜ ᱯᱟᱹᱨᱤ ᱚᱠᱟ ᱞᱮᱠᱟ, ᱚᱱᱟ ᱢᱟ ᱟᱯᱮ ᱦᱚᱸ ᱵᱩᱡᱽ ᱫᱟᱲᱮᱭᱟᱜ ᱠᱟᱱᱟ ᱯᱮ᱾ ᱡᱷᱚᱛᱚ ᱦᱚᱲᱟᱜ ᱡᱮ ᱢᱤᱫ ᱥᱟᱶᱛᱮ ᱜᱨᱳᱜᱼᱟ, ᱟᱢ ᱡᱩᱫᱤ ᱞᱟᱹᱭᱟᱢ ᱡᱮ ᱥᱟᱱᱤ ᱴᱩᱰᱩ ᱞᱮᱠᱟ ᱜᱮ ᱤᱧᱟᱹᱜ ᱪᱮᱱᱮᱞ ᱢᱤᱫ ᱫᱷᱟᱣ ᱨᱮ ᱮᱠᱵᱟᱨᱮ ᱜᱨᱳᱜ ᱛᱤᱧ ᱢᱟ ᱵᱷᱟᱜᱤᱜᱼᱟ, ᱚᱱᱠᱟ ᱞᱟᱹᱭ ᱞᱮᱠᱷᱟᱱ ᱜᱮ ᱦᱩᱭᱩᱜᱼᱟ? ᱧᱮᱞ ᱢᱮ, ᱚᱠᱚᱭᱟᱜ ᱠᱤᱥᱢᱚᱛ ᱪᱮᱫᱠᱟ, ᱡᱚᱢ ᱠᱟᱛᱮ ᱦᱚᱸ ᱵᱷᱤᱰᱤᱭᱳ ᱵᱷᱟᱭᱨᱟᱞᱚᱜᱼᱟ, ᱵᱟᱝ ᱡᱚᱢ ᱠᱟᱛᱮ ᱦᱚᱸ ᱵᱷᱤᱰᱤᱭᱳ ᱵᱷᱟᱭᱨᱟᱞᱚᱜᱼᱟ, ᱮᱢᱱᱤ ᱰᱮᱱᱥ ᱠᱟᱛᱮ ᱦᱚᱸ ᱵᱷᱤᱰᱤᱭᱳ ᱵᱷᱟᱭᱨᱟᱞᱚᱜᱼᱟ, ᱮᱢᱱᱤ ᱦᱟᱱᱟ ᱱᱚᱣᱟ ᱠᱟᱛᱮ ᱦᱚᱸ ᱵᱷᱤᱰᱤᱭᱳ ᱵᱷᱟᱭᱨᱟᱞᱚᱜᱼᱟ᱾ ᱟᱢ ᱚᱠᱚᱭᱟᱜ ᱞᱟᱠ ᱪᱮᱫ ᱠᱟᱱᱟ, ᱟᱢᱟᱜ ᱵᱷᱤᱰᱤᱭᱳ ᱦᱚᱸ ᱵᱷᱟᱭᱨᱟᱞᱚᱜᱼᱟ, ᱤᱧᱟᱹᱜ ᱵᱷᱤᱰᱤᱭᱳ ᱵᱷᱟᱭᱨᱟᱞᱚᱜᱼᱟ᱾ ᱛᱚᱵᱮ ᱟᱵᱚᱣᱟᱜ ᱵᱷᱤᱰᱤᱭᱳ ᱡᱮ ᱵᱟᱝ ᱵᱷᱟᱭᱨᱟᱞᱚᱜ ᱠᱟᱱᱟ, ᱵᱟᱝ ᱵᱷᱟᱭᱨᱟᱞᱚᱜ ᱠᱟᱱᱟ ᱢᱮᱱᱛᱮ ᱡᱮ ᱵᱷᱤᱰᱤᱭᱳ ᱵᱟᱝ ᱵᱷᱟᱭᱨᱟᱞᱚᱜᱼᱟ ᱛᱤᱥ ᱦᱚᱸ, ᱚᱱᱠᱟ ᱫᱚ ᱟᱞᱚᱢ ᱢᱮᱱᱟ᱾ ᱥᱤᱫᱷᱟᱹᱧ ᱞᱟᱹᱭ ᱟᱯᱮ ᱠᱟᱱᱟ, ᱧᱮᱞ ᱢᱮ, ᱱᱤᱛᱚᱜ ᱵᱷᱤᱰᱤᱭᱳ ᱵᱟᱝ ᱵᱷᱟᱭᱨᱟᱞᱚᱜ ᱠᱟᱱᱟ, ᱛᱤᱱᱟᱹᱜ ᱵᱟᱝ ᱵᱷᱟᱭᱨᱟᱞ, ᱱᱚᱝᱠᱟ ᱫᱚ ᱵᱟᱝᱟ᱾ ᱡᱟᱦᱟᱸᱭ ᱢᱮᱱ ᱫᱟᱲᱮᱭᱟᱜᱼᱟ ᱡᱮ ᱟᱢᱟᱜ ᱵᱷᱤᱰᱤᱭᱳ ᱱᱮᱠᱥᱴ ᱴᱟᱭᱤᱢ ᱨᱮ ᱵᱟᱝ ᱵᱷᱟᱭᱨᱟᱞ ᱫᱟᱲᱮᱭᱟᱜᱼᱟ, ᱚᱱᱟ ᱫᱚ ᱚᱠᱚᱭ ᱦᱚᱸ ᱡᱳᱨ ᱠᱟᱛᱮ ᱵᱟᱭ ᱞᱟᱹᱭ ᱫᱟᱲᱮᱭᱟᱜᱼᱟ, ᱚᱠᱚᱭ ᱦᱚᱸ ᱢᱟᱱᱮ ᱟᱡ ᱵᱟᱭ ᱞᱟᱹᱭ ᱫᱟᱲᱮᱭᱟᱜᱼᱟ, ᱮᱠᱵᱟᱨᱮ ᱯᱟᱨᱢᱟᱱᱮᱱᱴ ᱫᱚ ᱵᱟᱭ ᱞᱟᱹᱭ ᱫᱟᱲᱮᱭᱟᱜᱼᱟ ᱱᱚᱝᱠᱟ ᱫᱚ᱾ ᱛᱚᱵᱮ ᱧᱮᱞ ᱢᱮ, ᱚᱠᱚᱭᱟᱜ ᱠᱤᱥᱢᱚᱛ ᱪᱮᱫ ᱞᱮᱠᱟ, ᱚᱱᱟ ᱫᱚ ᱚᱠᱚᱭ ᱦᱚᱸ ᱵᱟᱭ ᱵᱟᱲᱟᱭᱟ, ᱟᱢ ᱦᱚᱸ ᱵᱟᱢ ᱵᱟᱲᱟᱭᱟ, ᱤᱧ ᱦᱚᱸ ᱵᱟᱝ ᱵᱟᱲᱟᱭᱟ᱾ ᱛᱚᱵᱮ ᱵᱷᱤᱰᱤᱭᱳ ᱫᱚ ᱵᱷᱟᱭᱨᱟᱞᱚᱜᱼᱟ, ᱟᱥᱟᱭ ᱫᱟᱹᱧ ᱵᱷᱟᱭᱨᱟᱞᱚᱜᱼᱟ᱾ ᱛᱚᱵᱮ ᱧᱮᱞ ᱢᱮ, ᱟᱵᱚ ᱫᱚ ᱡᱮᱦᱮᱛᱩ ᱟᱵᱚ ᱯᱷᱮᱥ ᱵᱷᱮᱞᱩ ᱠᱨᱤᱭᱮᱴ ᱵᱟᱹᱪᱩᱜᱼᱟ ᱥᱮ, ᱟᱵᱚ ᱯᱷᱮᱥ ᱵᱷᱮᱞᱩ ᱡᱮᱦᱮᱛᱩ ᱠᱨᱤᱭᱮᱴ ᱵᱟᱹᱪᱩᱜᱼᱟ, ᱠᱨᱤᱭᱮᱴ ᱛᱮ ᱴᱟᱭᱤᱢ ᱞᱟᱜᱟᱭᱟᱭ᱾ ᱧᱮᱞ ᱢᱮ, ᱟᱵᱚᱣᱟᱜ ᱫᱚ ᱥᱟᱵᱥᱠᱨᱟᱭᱵᱟᱨ ᱪᱮᱫ ᱞᱮᱠᱟ ᱦᱤᱡᱩᱜ ᱠᱟᱱᱟ ᱠᱚ, ᱢᱤᱫᱴᱤᱝ, ᱵᱟᱨᱭᱟ, ᱯᱮᱭᱟ, ᱯᱩᱱᱭᱟ ᱠᱟᱛᱮ ᱥᱟᱵᱥᱠᱨᱟᱭᱵᱟᱨ ᱦᱤᱡᱩᱜ ᱠᱟᱱᱟ ᱠᱚ ᱱᱚᱝᱠᱟ᱾ ᱢᱟᱱᱮ ᱮᱵᱷᱨᱤᱰᱮ ᱡᱩᱫᱤ ᱟᱢ ᱧᱮᱞᱟᱢ, ᱥᱟᱵ ᱢᱮ ᱵᱟᱨᱥᱤᱧ ᱨᱮ ᱯᱮ ᱥᱮ ᱯᱮ ᱢᱟᱦᱟ ᱨᱮ ᱧᱮᱞᱟᱢ, ᱡᱟᱦᱟᱸᱭ ᱠᱚ ᱟᱵᱟᱨ ᱱᱟᱣᱟ ᱠᱚ, ᱥᱟᱵ ᱢᱮ ᱡᱟᱦᱟᱸᱭ ᱜᱮ ᱱᱟᱣᱟ ᱜᱮ ᱪᱮᱱᱮᱞ ᱠᱨᱤᱭᱮᱴ ᱠᱟᱫᱟ ᱵᱚ, ᱢᱤᱫᱴᱤᱝ ᱠᱤ ᱵᱟᱨᱭᱟ, ᱵᱟᱨᱥᱤᱧ ᱯᱚᱨ ᱟᱨ ᱢᱤᱫᱴᱤᱝ ᱥᱟᱵᱥᱠᱨᱟᱭᱵᱟᱨ ᱱᱚᱝᱠᱟ ᱵᱟᱲᱟᱜ ᱠᱟᱱᱟ ᱠᱚ᱾ ᱛᱚᱵᱮ ᱡᱟᱦᱟᱸᱭᱟᱜ ᱵᱷᱤᱰᱤᱭᱳ ᱡᱮᱨᱚᱠᱚᱢ ᱵᱷᱟᱭᱨᱟᱞᱚᱜ ᱠᱟᱱᱟ, ᱩᱱᱤᱭᱟᱜ ᱥᱟᱵᱥᱠᱨᱟᱭᱤᱵ ᱪᱮᱫ ᱯᱟᱨ ᱰᱮ ᱠᱷᱚᱱ 1000, 2000, 3000 ᱱᱚᱝᱠᱟ ᱥᱟᱵᱥᱠᱨᱟᱭᱵᱟᱨ ᱦᱩᱭᱩᱜ ᱠᱟᱱᱟ᱾ ᱛᱚᱵᱮ ᱟᱵᱚ ᱫᱚ ᱱᱟᱣᱟ ᱜᱮ, ᱟᱵᱚ ᱯᱷᱮᱥ ᱵᱷᱮᱞᱩ ᱠᱨᱤᱭᱮᱴ ᱛᱮ ᱡᱟᱹᱥᱛᱤ ᱴᱟᱭᱤᱢ ᱦᱟᱛᱟᱭᱟ᱾ ᱛᱚᱵᱮ ᱧᱮᱞ ᱯᱮ, ᱱᱚᱣᱟ ᱠᱚ ᱡᱷᱚᱛᱚ ᱴᱷᱤᱠᱚᱜᱼᱟ, ᱠᱟᱹᱢᱤ ᱠᱟᱹᱢᱤ ᱛᱮᱜᱮ ᱴᱷᱤᱠᱚᱜᱼᱟ, ᱮᱠᱥᱯᱤᱨᱤᱭᱮᱱᱥ ᱠᱟᱹᱢᱤ ᱠᱟᱹᱢᱤ ᱛᱮᱜᱮ ᱮᱠᱥᱯᱤᱨᱤᱭᱮᱱᱥ ᱦᱩᱭᱩᱜ ᱛᱟᱢᱟ᱾ ᱚᱱᱟ ᱱᱤᱭᱮ ᱫᱚ ᱵᱷᱟᱵᱟ ᱠᱟᱛᱮ ᱠᱳᱱᱳ ᱪᱟᱯ, ᱤᱭᱟᱹ ᱵᱟᱹᱪᱩᱜ ᱛᱟᱢᱟ᱾ ᱛᱚᱵᱮ ᱟᱢ ᱡᱟᱦᱟᱸ ᱴᱚᱯᱤᱠ ᱞᱤᱭᱮ ᱜᱮᱢ ᱵᱷᱤᱰᱤᱭᱳ ᱠᱚᱨᱟᱣ ᱮᱫᱟ, ᱟᱢ ᱱᱚᱣᱟ ᱴᱚᱯᱤᱠ ᱞᱤᱭᱮ ᱡᱩᱫᱤ ᱥᱮᱭ ᱥᱮᱭ ᱵᱷᱤᱰᱤᱭᱳ ᱠᱚᱨᱟᱣ ᱫᱟᱲᱮᱭᱟᱜ ᱟᱢ, ᱛᱚᱵᱮ ᱟᱢᱟᱜ ᱵᱷᱤᱰᱤᱭᱳ ᱵᱷᱟᱭᱨᱟᱞ ᱠᱷᱚᱱᱟᱜ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟ᱾ ᱟᱨ ᱵᱷᱤᱰᱤᱭᱳ ᱨᱮᱝᱠᱚᱜ ᱛᱟᱢᱟ ᱚᱵᱚᱥᱥᱳᱭ, ᱟᱨ ᱟᱢᱟᱜ ᱪᱮᱱᱮᱞ ᱦᱚᱸ ᱢᱚᱱᱤᱴᱟᱭᱡᱮᱥᱚᱱ ᱚᱱᱚᱜ ᱛᱟᱢᱟ᱾ ᱤᱧ ᱤᱧᱟᱹᱜ ᱯᱟᱦᱴᱟ ᱥᱮᱫ ᱠᱷᱚᱱ ᱟᱯᱮ ᱱᱚᱣᱟ ᱠᱟᱛᱷᱟ ᱜᱤᱧ ᱥᱮᱭᱟᱨ ᱟᱯᱮ ᱠᱟᱱᱟ ᱡᱮ ᱟᱯᱮ ᱡᱟᱦᱟᱸ ᱨᱮᱜᱮ ᱠᱟᱹᱢᱤ ᱠᱟᱱᱟ ᱯᱮ, ᱡᱟᱦᱟᱸ ᱨᱮᱜᱮ, ᱡᱟᱦᱟᱸ ᱯᱷᱤᱞᱰ ᱨᱮᱜᱮ ᱠᱟᱹᱢᱤ ᱠᱟᱱᱟ ᱯᱮ, ᱵᱷᱟᱹᱜᱤ ᱵᱷᱟᱵᱽ ᱛᱮᱜᱮ ᱠᱟᱹᱢᱤ ᱯᱮ, ᱢᱚᱱᱮ ᱨᱮ ᱡᱳᱨ ᱛᱟᱦᱮᱱ ᱢᱟ ᱡᱮ ᱤᱧ ᱱᱚᱣᱟ ᱨᱮ ᱥᱟᱠᱥᱮᱥᱚᱜ ᱟᱹᱧ, ᱥᱟᱠᱥᱮᱥᱚᱜ ᱛᱮᱜᱮ ᱦᱩᱭᱩᱜ ᱛᱤᱧᱟ᱾ ᱵᱟᱝ ᱫᱚ ᱟᱨ ᱧᱮᱞ ᱢᱮ, ᱟᱯᱮ ᱤᱭᱩᱴᱩᱵᱽ ᱨᱮ ᱪᱮᱫ ᱞᱮᱠᱟ ᱠᱟᱹᱢᱤ ᱠᱟᱱᱟ ᱯᱮ ᱤᱧ ᱵᱟᱝ ᱵᱟᱲᱟᱭᱟᱹᱧ, ᱛᱚᱵᱮ ᱤᱧᱟᱹᱜ ᱯᱟᱦᱴᱟ ᱥᱮᱱ ᱠᱷᱚᱱ ᱫᱚ ᱤᱧ ᱠᱚ ᱢᱳᱴᱤᱵᱷᱮᱥᱚᱱ ᱨᱤᱞᱮᱴᱮᱰ ᱜᱮ ᱵᱷᱤᱰᱤᱭᱳ ᱵᱮᱱᱟᱣ ᱜᱤᱭᱟᱹᱧ᱾ ᱛᱚᱵᱮ ᱢᱳᱴᱤᱵᱷᱮᱥᱚᱱ ᱮᱢᱟ ᱠᱚᱣᱟᱹᱧ, ᱡᱟᱛᱮ ᱢᱳᱴᱤᱵᱷᱮᱥᱚᱱ ᱠᱚ ᱵᱟᱠᱚ ᱟᱫ ᱢᱟᱠᱚ᱾ ᱢᱳᱴᱤᱵᱷᱮᱥᱚᱱ ᱡᱷᱚᱛᱚ ᱠᱷᱚᱱ ᱢᱟᱨᱟᱝ ᱡᱤᱱᱤᱥ ᱠᱟᱱᱟ᱾ ᱡᱟᱦᱟᱸᱭ ᱩᱛᱥᱟᱦᱤ ᱢᱮᱭᱟᱭ ᱥᱮ ᱟᱢ ᱩᱱᱤ ᱜᱮ ᱩᱛᱥᱟᱦᱤᱭᱟᱢ, ᱚᱱᱟ ᱜᱮ ᱦᱩᱭᱩᱜ ᱠᱟᱱᱟ ᱢᱟᱨᱟᱝ ᱠᱟᱛᱷᱟ ᱫᱚ᱾ ᱪᱮᱫᱟᱜ ᱞᱟᱹᱭ ᱢᱮᱥᱮ, ᱧᱮᱞ ᱢᱮ, ᱟᱢ ᱥᱟᱵ ᱢᱮ, ᱟᱢ ᱡᱩᱫᱤ ᱚᱱᱠᱟ ᱨᱟᱥᱛᱟ ᱨᱮᱢ ᱛᱟᱲᱟᱢᱮᱜᱼᱟ, ᱥᱟᱵ ᱢᱮ ᱛᱟᱲᱟᱢ ᱛᱟᱲᱟᱢ ᱛᱮ ᱡᱩᱫᱤ ᱟᱢ ᱨᱟᱥᱛᱟᱢ ᱟᱫᱟ, ᱛᱟᱦᱚᱞᱮ ᱚᱱᱟ ᱨᱟᱥᱛᱟ ᱩᱫᱩᱜ ᱞᱟᱹᱜᱤᱫ ᱛᱮ ᱢᱤᱫᱴᱤᱡ ᱦᱚᱲ ᱛᱟᱦᱮᱸ ᱫᱚᱨᱠᱟᱨ ᱥᱮ᱾ ᱱᱚᱝᱠᱟ ᱜᱮ ᱠᱟᱛᱷᱟ ᱫᱚ ᱦᱩᱭᱩᱜ ᱠᱟᱱᱟ, ᱢᱳᱴᱤᱵᱷᱮᱥᱚᱱ ᱮᱢ ᱦᱚᱲ ᱦᱚᱸᱛᱚ ᱫᱚᱨᱠᱟᱨ ᱠᱟᱱᱟ ᱥᱮ᱾ ᱢᱳᱴᱤᱵᱷᱮᱥᱚᱱ ᱡᱩᱫᱤ ᱵᱟᱝ ᱮᱢᱟᱢ ᱥᱮ, ᱟᱵᱚᱣᱟᱜ ᱥᱟᱵ ᱢᱮ ᱱᱤᱛᱚᱜ ᱡᱮ ᱵᱷᱤᱰᱤᱭᱳ ᱵᱮᱱᱟᱣ ᱫᱚ, ᱱᱤᱛᱚᱜ ᱵᱷᱤᱰᱤᱭᱳ ᱵᱮᱱᱟᱣ ᱛᱮ ᱤᱧᱟᱹᱜ ᱵᱷᱤᱰᱤᱭᱳ ᱨᱮ ᱵᱷᱤᱭᱩᱡᱽ ᱵᱟᱹᱪᱩᱜᱼᱟ, ᱵᱷᱤᱰᱤᱭᱳ ᱠᱚ ᱵᱟᱝ ᱨᱮᱝᱠᱚᱜ ᱠᱟᱱ ᱛᱤᱧᱟᱹ, ᱤᱧᱟᱹᱜ ᱡᱟᱦᱟᱸᱭ ᱜᱮ ᱡᱩᱫᱤ ᱱᱚᱝᱠᱟ ᱞᱟᱹᱭᱟ ᱡᱮ ᱤᱧᱟᱹᱜ ᱵᱷᱤᱰᱤᱭᱳ ᱨᱮᱜᱮ, ᱤᱧᱟᱹᱜ ᱥᱟᱹᱨᱤ ᱜᱮ ᱱᱚᱣᱟ ᱫᱚ, ᱤᱧᱟᱹᱜ ᱵᱷᱤᱰᱤᱭᱳ ᱱᱤᱛᱚᱜ ᱵᱷᱤᱭᱩᱡᱽ ᱵᱟᱹᱪᱩᱜᱼᱟ, ᱵᱷᱤᱰᱤᱭᱳ ᱠᱚ ᱵᱟᱝ ᱨᱮᱝᱠᱚᱜ ᱠᱟᱱᱟ, ᱚᱱᱟ ᱫᱚ ᱥᱟᱹᱨᱤ ᱠᱟᱛᱷᱟ᱾ ᱪᱮᱫᱟᱜ ᱞᱟᱹᱭ ᱢᱮᱥᱮ, ᱧᱮᱞ ᱢᱮ, ᱱᱤᱛᱚᱜ ᱵᱷᱤᱰᱤᱭᱳ ᱵᱟᱹᱪᱩᱜ, ᱵᱷᱤᱰᱤᱭᱳ ᱠᱚ ᱵᱷᱤᱭᱩᱡᱽ ᱵᱟᱹᱪᱩᱜᱼᱟ, ᱨᱮᱝᱠ ᱵᱟᱝ ᱨᱮᱝᱠᱚᱜ ᱠᱟᱱᱟ, ᱡᱮ ᱫᱷᱤᱱᱟᱹᱝ ᱫᱚ ᱵᱟᱝ ᱨᱮᱝᱠᱚᱜᱼᱟ, ᱵᱟᱝ ᱵᱷᱟᱭᱨᱟᱞᱚᱜᱼᱟ, ᱚᱱᱠᱟ ᱦᱚᱸᱛᱚ ᱵᱟᱝ ᱦᱩᱭ ᱫᱟᱲᱮᱭᱟᱜᱼᱟ᱾ ᱛᱚ ᱢᱤᱫ ᱥᱚᱢᱚᱭ ᱦᱚᱭᱛᱳ ᱦᱩᱭᱩᱜᱼᱟ, ᱯᱟᱞᱴᱟᱣᱮᱱᱟ ᱡᱷᱚᱛᱚ ᱠᱤᱪᱷᱩ, ᱚᱱᱠᱟ ᱦᱚᱸᱛᱚ ᱦᱩᱭ ᱫᱟᱲᱮᱭᱟᱜᱼᱟ᱾ ᱛᱚᱵᱮ ᱧᱮᱞ ᱢᱮ, ᱚᱠᱚᱭᱟᱜ ᱯᱟᱹᱨᱤ ᱪᱮᱫ ᱞᱮᱠᱟ, ᱚᱱᱟ ᱫᱚ ᱟᱢ ᱦᱚᱸ ᱵᱟᱢ ᱞᱟᱹᱭ ᱫᱟᱲᱮᱭᱟᱜᱼᱟ, ᱤᱧ ᱦᱚᱸ ᱵᱟᱝ ᱞᱟᱹᱭ ᱫᱟᱲᱮᱭᱟᱜᱼᱟ᱾ ᱛᱚᱵᱮ ᱟᱯᱮ ᱢᱚᱱᱮ ᱨᱮ ᱢᱤᱫᱴᱮᱱ ᱟᱥᱟ ᱫᱚᱦᱚᱭᱟᱯᱮ, ᱟᱯᱮ ᱡᱩᱫᱤ ᱨᱮᱜᱩᱞᱟᱨ ᱠᱚᱱᱴᱤᱱᱤᱭᱩ ᱵᱷᱤᱰᱤᱭᱳ ᱠᱚ ᱠᱚᱨᱟᱣ ᱫᱟᱯᱮ ᱟᱨ ᱠᱚᱱᱴᱤᱱᱤᱭᱩ ᱡᱩᱫᱤ ᱟᱯᱮ ᱤᱱᱠᱟᱹ ᱜᱮ, ᱢᱟᱱᱮ ᱟᱯᱮ ᱥᱟᱵ ᱢᱮ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱫᱟᱯᱮ, ᱟᱯᱮ ᱤᱱᱠᱟᱹ ᱨᱤᱞᱮᱴᱮᱰ ᱜᱮ ᱵᱷᱤᱰᱤᱭᱳ ᱵᱮᱱᱟᱣ ᱤᱫᱤ ᱯᱮ, ᱟᱯᱮ ᱧᱮᱞᱟᱯᱮ ᱚᱵᱚᱥᱥᱳᱭ ᱟᱯᱮᱭᱟᱜ ᱪᱮᱱᱮᱞ ᱠᱚ ᱜᱨᱳᱜ ᱛᱟᱯᱮᱭᱟ, ᱜᱨᱳ ᱠᱷᱚᱱᱟᱜ ᱫᱚ ᱚᱠᱚᱭ ᱦᱚᱸ ᱵᱟᱭ ᱟᱴᱠᱟᱣ ᱫᱟᱲᱮᱭᱟᱢᱟᱭ᱾ ᱛᱚᱵᱮ ᱧᱮᱞ ᱯᱮ, ᱢᱤᱫᱴᱮᱱ ᱠᱟᱛᱷᱟ ᱤᱧ ᱟᱯᱮᱧ ᱥᱟᱡᱮᱥᱴ ᱯᱮᱭᱟ, ᱥᱟᱵ ᱢᱮ ᱟᱯᱮ ᱤᱭᱩᱴᱩᱵᱽ ᱨᱮ ᱠᱟᱹᱢᱤ ᱠᱟᱱ ᱠᱷᱟᱱ ᱯᱮ, ᱟᱯᱮ ᱡᱩᱫᱤ ᱤᱭᱩᱴᱩᱵᱽ ᱨᱮ ᱠᱟᱹᱢᱤ ᱠᱟᱱ ᱠᱷᱟᱱ ᱟᱯᱮ ᱟᱹᱰᱤᱜᱟᱱ ᱡᱩᱫᱤ ᱟᱯᱮ ᱡᱟᱦᱟᱸ ᱢᱤᱫᱴᱮᱱ ᱦᱩᱭᱩᱜ, ᱵᱟᱨᱭᱟ ᱦᱩᱭᱩᱜ ᱪᱮᱱᱮᱞ ᱦᱩᱭᱩᱜ, ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ, ᱟᱯᱮ ᱢᱤᱢᱤᱫᱴᱟᱝ ᱪᱮᱱᱮᱞ ᱟᱯᱮ ᱜᱨᱳᱭ ᱯᱮ, ᱢᱤᱢᱤᱫᱴᱟᱝ ᱪᱮᱱᱮᱞ ᱨᱮ ᱟᱯᱮ ᱥᱟᱵ ᱢᱮ ᱥᱟᱱᱛᱟᱲ ᱠᱚ ᱩᱯᱨᱩᱢ ᱪᱮᱱᱮᱞ ᱡᱩᱫᱤ ᱧᱮᱞᱮᱢ ᱥᱮ ᱥᱟᱱᱤ ᱴᱩᱰᱩ ᱚᱯᱷᱤᱥᱤᱭᱟᱞ ᱡᱩᱫᱤ ᱪᱮᱱᱮᱞ ᱧᱮᱞᱮᱢ, ᱩᱱᱤ ᱧᱮᱞ ᱢᱮ ᱢᱤᱢᱤᱫᱴᱟᱝ ᱪᱮᱱᱮᱞ ᱜᱮ ᱢᱟᱲᱟᱝ ᱜᱨᱳ ᱠᱟᱫᱟᱭ, ᱜᱨᱳ ᱠᱟᱛᱮᱫ ᱛᱟᱨᱯᱚᱨ ᱟᱡ ᱵᱞᱚᱜ ᱪᱮᱱᱮᱞ ᱞᱟᱲᱟᱭ ᱥᱮ ᱟᱨ ᱫᱚᱥᱟᱨ ᱠᱟᱛᱮ ᱡᱟᱦᱟᱱ ᱪᱮᱱᱮᱞ ᱜᱮ ᱞᱟᱲᱟᱭ᱾ ᱛᱚᱵᱮ ᱧᱮᱞ ᱯᱮ, ᱪᱮᱫᱟᱜ ᱤᱧ ᱞᱟᱹᱭ ᱟᱯᱮ ᱠᱟᱱᱟ, ᱢᱤᱫᱴᱟᱝ ᱪᱮᱱᱮᱞ ᱡᱩᱫᱤ ᱟᱢᱟᱜ ᱜᱨᱳᱜ ᱛᱟᱢᱟ, ᱚᱴᱳᱢᱮᱴᱤᱠᱞᱤ ᱟᱢ ᱥᱮᱠᱮᱱᱰ ᱪᱮᱱᱮᱞ ᱦᱩᱭᱩᱜ, ᱡᱟᱦᱟᱱ ᱪᱮᱱᱮᱞ ᱦᱩᱭᱩᱜ, ᱩᱱ ᱥᱚᱢᱚᱭ ᱚᱴᱳᱢᱮᱴᱤᱠᱞᱤ ᱜᱨᱳᱜ ᱛᱟᱢᱟ᱾ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ ᱡᱮ ᱟᱯᱮ ᱡᱟᱦᱟᱸ ᱢᱤᱫᱴᱮᱱ ᱪᱮᱱᱮᱞ ᱜᱮ ᱞᱟᱲᱟ ᱠᱟᱫᱟ ᱯᱮ, ᱟᱯᱮ ᱱᱤᱭᱟᱹ ᱪᱮᱱᱮᱞ ᱨᱮᱜᱮ ᱟᱯᱮ ᱤᱱᱠᱟᱢ ᱨᱤᱞᱮᱴᱮᱰ ᱜᱮ ᱵᱷᱤᱰᱤᱭᱳ ᱠᱚ ᱟᱯᱮ ᱠᱚᱵᱷᱟᱨ ᱯᱮ, ᱟᱯᱮ ᱠᱚᱵᱷᱟᱨ ᱯᱮ, ᱧᱮᱞ ᱟᱯᱮ ᱚᱵᱚᱥᱥᱳᱭ ᱟᱯᱮ ᱵᱷᱤᱰᱤᱭᱳ ᱠᱚ ᱜᱨᱳᱜ ᱛᱟᱯᱮᱭᱟ ᱟᱨ ᱪᱮᱱᱮᱞ ᱦᱚᱸ ᱜᱨᱳᱜ ᱛᱟᱯᱮᱭᱟ ᱟᱨ ᱵᱷᱤᱰᱤᱭᱳ ᱦᱚᱸ ᱨᱮᱝᱠ ᱨᱮᱱᱟᱜ ᱥᱚᱢᱵᱷᱟᱵᱚᱱᱟ ᱛᱟᱦᱮᱱ ᱛᱟᱯᱮᱭᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱟᱢ ᱥᱟᱵ ᱢᱮ ᱱᱤᱛᱚᱜ ᱟᱢ ᱡᱩᱫᱤ ᱮᱵᱷᱨᱤᱰᱮ ᱟᱢ ᱡᱩᱫᱤ ᱵᱷᱤᱰᱤᱭᱳ ᱟᱲᱟᱜ ᱫᱟᱲᱮᱭᱟᱜ ᱟᱢ ᱥᱮ ᱤᱭᱩᱴᱩᱵᱽ ᱨᱮ ᱮᱵᱷᱨᱤᱰᱮ ᱡᱩᱫᱤ ᱟᱢ ᱵᱷᱤᱰᱤᱭᱳ ᱟᱲᱟᱜ ᱫᱟᱲᱮᱭᱟᱜ ᱟᱢ ᱥᱮ ᱤᱭᱩᱴᱩᱵᱽ ᱨᱮ ᱮᱵᱷᱨᱤᱰᱮ ᱟᱲᱟᱜ ᱦᱩᱭᱩᱜ ᱛᱟᱢᱟ᱾ ᱥᱟᱵ ᱢᱮ ᱱᱤᱛᱚᱜ ᱮᱢ ᱟᱲᱟᱜ ᱠᱮᱫᱟ, ᱟᱨᱚ 1 ᱢᱟᱥ, 2 ᱢᱟᱥ, 3 ᱢᱟᱥ ᱯᱚᱨ ᱠᱤ 1 ᱥᱚᱯᱛᱟᱦᱚ ᱯᱚᱨ ᱥᱮ 3 ᱫᱤᱱ, 4 ᱫᱤᱱ ᱯᱚᱨ ᱟᱲᱟᱜ ᱠᱮᱫᱟ, ᱱᱚᱝᱠᱟ ᱠᱷᱟᱱ ᱫᱚ ᱵᱷᱤᱰᱤᱭᱳ ᱠᱚ ᱵᱟᱝ ᱨᱮᱝᱠᱚᱜᱼᱟ᱾ ᱤᱧ ᱦᱚᱸᱧ ᱧᱮᱞ ᱠᱟᱫᱟ, ᱤᱧᱟᱹᱜ ᱢᱤᱫᱴᱮᱱ ᱟᱨ ᱢᱤᱫᱴᱮᱱ ᱪᱮᱱᱮᱞ ᱢᱮᱱᱟᱜᱼᱟ, ᱡᱮᱢᱚᱱ ᱨᱮᱱᱟᱜ ᱠᱟᱛᱷᱟ, ᱤᱧ ᱱᱚᱣᱟ ᱨᱮ ᱱᱤᱭᱩᱡᱽ ᱨᱤᱞᱮᱴᱮᱰ ᱡᱚᱠᱷᱚᱱ ᱵᱷᱤᱰᱤᱭᱳᱧ ᱠᱚᱵᱷᱟᱨ ᱜᱮᱭᱟ, ᱚᱞᱨᱮᱰᱤ ᱵᱷᱤᱭᱩ ᱦᱤᱡᱩᱜ ᱜᱮᱭᱟ, ᱡᱚᱠᱷᱚᱱ ᱦᱟᱱᱟ ᱱᱚᱣᱟ ᱵᱷᱤᱰᱤᱭᱳ ᱟᱯᱞᱳᱰ ᱜᱮᱭᱟ, ᱛᱚᱠᱷᱚᱱ ᱵᱷᱤᱭᱩᱡᱽ ᱵᱟᱝ ᱦᱤᱡᱩᱜ ᱜᱮᱭᱟ᱾ ᱤᱧ ᱦᱚᱸ ᱟᱯᱰᱮᱴ, ᱢᱟᱱᱮ ᱨᱮᱜᱩᱞᱟᱨ ᱟᱯᱰᱮᱴ ᱵᱟᱝ ᱛᱟᱦᱮᱸ ᱫᱟᱲᱮᱭᱟᱜ ᱠᱟᱱᱟ ᱠᱤᱪᱷᱩ ᱯᱨᱚᱵᱞᱮᱢ ᱠᱷᱟᱹᱛᱤᱨ ᱛᱮ, ᱤᱱᱟᱹ ᱠᱷᱟᱹᱛᱤᱨ ᱛᱮ ᱤᱧ ᱵᱷᱤᱰᱤᱭᱳ ᱠᱚ ᱵᱟᱝ ᱠᱚᱵᱷᱟᱨ ᱫᱟᱲᱮᱭᱟᱜ ᱜᱮᱭᱟ᱾ ᱛᱚᱵᱮ ᱴᱮᱠ ᱪᱮᱱᱮᱞ ᱨᱮᱫᱚ ᱨᱮᱜᱩᱞᱟᱨ ᱵᱷᱤᱰᱤᱭᱳ ᱟᱯᱞᱳᱰ ᱫᱟᱲᱮᱭᱟᱜ ᱜᱮᱭᱟᱹᱧ᱾ ᱪᱮᱫᱟᱜ ᱥᱮ ᱧᱮᱞ ᱢᱮ, ᱱᱤᱭᱩᱡᱽ ᱨᱤᱞᱮᱴᱮᱰ ᱵᱷᱤᱰᱤᱭᱳ ᱠᱚᱵᱷᱟᱨ ᱞᱟᱹᱜᱤᱫ ᱢᱤᱫᱴᱤᱝ ᱟᱢᱟᱜ ᱨᱤᱥᱟᱨᱪ ᱠᱟᱛᱮ ᱦᱚᱸ ᱛᱚ ᱡᱷᱚᱛᱚ ᱠᱤᱪᱷᱩ ᱵᱟᱲᱟᱭ ᱦᱩᱭᱩᱜ ᱛᱟᱢᱟ ᱛᱚ, ᱵᱟᱲᱟᱭ ᱠᱟᱛᱮ ᱜᱮ ᱛᱚ ᱛᱚᱵᱮ ᱟᱢ ᱵᱷᱤᱰᱤᱭᱳ ᱚᱱᱟ ᱯᱩᱨᱟᱹ ᱟᱢ ᱥᱚᱴᱷᱤᱠ ᱤᱱᱯᱷᱚᱨᱢᱮᱥᱚᱱ ᱦᱚᱲ ᱠᱚ ᱮᱢᱟ ᱠᱚᱣᱟᱢ᱾ ᱥᱮ ᱡᱟᱦᱟᱸ ᱛᱟᱦᱟᱸ ᱤᱱᱯᱷᱚᱨᱢᱮᱥᱚᱱ ᱮᱢ ᱞᱮᱠᱷᱟᱱ ᱦᱚᱲ ᱠᱚ ᱪᱮᱫ ᱞᱮᱠᱟ, ᱦᱚᱲ ᱠᱚ ᱵᱟᱹᱲᱤᱡ ᱵᱟᱹᱲᱤᱡ ᱠᱚᱢᱮᱱᱴ ᱟᱠᱚ, ᱚᱱᱟ ᱢᱟ ᱵᱟᱲᱟᱭ ᱜᱮᱭᱟᱢ᱾ ᱚᱱᱟ ᱠᱷᱟᱹᱛᱤᱨ ᱤᱧ ᱞᱟᱹᱭ ᱫᱟ ᱥᱚᱴᱷᱤᱠ ᱤᱱᱯᱷᱚᱨᱢᱮᱥᱚᱱ ᱟᱯᱮ ᱧᱟᱢ ᱠᱟᱛᱮ ᱦᱚᱲ ᱞᱟᱹᱜᱤᱫ ᱵᱷᱤᱰᱤᱭᱳ ᱠᱚ ᱠᱚᱨᱟᱣ ᱯᱮ, ᱵᱮᱥ, ᱤᱱᱟᱹ ᱠᱷᱟᱱ ᱛᱮᱜᱮ ᱦᱩᱭᱩᱜᱼᱟ᱾ ᱟᱨ ᱤᱧ ᱚᱠᱟ ᱠᱟᱛᱷᱟ ᱞᱟᱹᱭ ᱯᱮ ᱛᱟᱦᱮᱱᱟ, ᱯᱩᱨᱳᱱᱳ ᱫᱚ ᱦᱤᱲᱤᱧ ᱠᱟᱜ ᱯᱮ, ᱡᱟᱦᱟᱸ ᱪᱟᱵᱟ ᱟᱠᱟᱱᱟ ᱚᱱᱟ ᱫᱚ ᱦᱤᱲᱤᱧ ᱠᱟᱜ ᱯᱮ, ᱚᱱᱟ ᱫᱚ ᱥᱟᱵ ᱫᱚᱦᱚ ᱠᱟᱛᱮ ᱠᱳᱱᱳ ᱞᱟᱵᱷ ᱵᱟᱹᱪᱩᱜᱼᱟ᱾ ᱥᱮ 2020 ᱥᱟᱞ ᱨᱮᱫᱚ ᱡᱟᱦᱟᱸᱭᱟᱜ ᱪᱮᱱᱮᱞ ᱠᱚ ᱵᱟᱝ ᱜᱨᱳ ᱠᱟᱱᱟ, ᱛᱚ 2021 ᱥᱟᱞ ᱨᱮ ᱡᱮ ᱱᱚᱝᱠᱟ ᱵᱟᱝ ᱜᱨᱳᱜᱼᱟ, ᱟᱯᱮ ᱚᱱᱠᱟ ᱮᱠᱤ, ᱢᱟᱱᱮ ᱮᱠᱤ ᱵᱷᱟᱵᱟ ᱜᱮ ᱵᱟᱝ ᱵᱷᱟᱵᱟᱭᱟ ᱯᱮ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, 2020 ᱥᱟᱞ ᱫᱚ ᱡᱟᱦᱟᱸ ᱞᱮᱠᱟ ᱠᱟᱛᱮ ᱜᱮ ᱯᱟᱨᱚᱢᱮᱱᱟ, ᱧᱮᱞ ᱧᱮᱞ ᱛᱮᱜᱮ ᱠᱳᱨᱳᱱᱟ ᱵᱷᱟᱭᱨᱟᱥ ᱛᱮᱜᱮ, ᱢᱚᱦᱟᱢᱟᱨᱤ ᱛᱮᱜᱮ ᱯᱟᱨᱚᱢᱮᱱᱟ᱾ ᱛᱚ ᱵᱩᱡᱽ ᱫᱟᱲᱮᱭᱟᱜ ᱠᱟᱱᱟ ᱯᱮ ᱵᱷᱤᱰᱤᱭᱳ ᱠᱚ, ᱟᱨ ᱧᱮᱞ ᱢᱮ, ᱟᱨ 2020 ᱥᱟᱞ ᱨᱮᱜᱮ ᱠᱳᱨᱳᱱᱟ ᱵᱷᱟᱭᱨᱟᱥ ᱡᱚᱠᱷᱚᱱ ᱜᱮ ᱛᱟᱦᱮᱸ ᱠᱟᱱᱟ, ᱛᱚᱠᱷᱚᱱ ᱜᱮ ᱟᱵᱚ ᱢᱟᱱᱮ ᱥᱟᱱᱛᱟᱞᱤ ᱞᱮᱝᱜᱩᱭᱮᱡᱽ ᱵᱚᱞᱮ ᱡᱟᱦᱟᱱ ᱢᱟᱱᱮ ᱥᱳᱥᱟᱞ ᱥᱟᱭᱤᱴ ᱠᱚᱨᱮ ᱜᱮ ᱧᱮᱞ ᱢᱮ, ᱟᱢ ᱤᱭᱩᱴᱩᱵᱽ ᱨᱮ ᱡᱩᱫᱤ ᱧᱮᱞᱟᱢ, ᱵᱷᱤᱭᱩᱡᱽ ᱠᱚ ᱡᱟᱹᱥᱛᱤ ᱜᱮ, ᱡᱟᱹᱥᱛᱤ ᱠᱷᱚᱱ ᱡᱟᱹᱥᱛᱤ ᱵᱟᱲᱟ ᱠᱟᱱᱟ, ᱟᱨ ᱥᱟᱵᱥᱠᱨᱟᱭᱵᱟᱨ ᱤᱭᱩᱴᱩᱵᱽ ᱪᱮᱱᱮᱞ ᱠᱚᱦᱚᱸ ᱡᱟᱹᱥᱛᱤ ᱜᱮ, ᱡᱟᱹᱥᱛᱤ ᱜᱮ ᱜᱨᱳ ᱠᱟᱱᱟ, ᱵᱷᱤᱰᱤᱭᱳ ᱠᱚᱦᱚᱸ ᱡᱟᱹᱥᱛᱤ ᱜᱮ ᱵᱷᱟᱭᱨᱟᱞ ᱠᱟᱱᱟ᱾ ᱛᱚᱵᱮ ᱧᱮᱞ ᱢᱮ, ᱮᱵᱟᱨᱮ 2020 ᱥᱟᱞ ᱨᱮᱢᱟ ᱡᱟᱦᱟᱸᱭᱟᱜ ᱪᱮᱱᱮᱞ ᱜᱨᱳ ᱠᱟᱱᱟ, ᱚᱞᱨᱮᱰᱤ ᱜᱨᱳ ᱠᱟᱱᱟ, ᱛᱚᱵᱮ 2021 ᱥᱟᱞ ᱨᱮ ᱡᱟᱦᱟᱸᱭ ᱟᱹᱣᱨᱤ ᱜᱨᱳ, ᱟᱯᱮ ᱵᱷᱟᱹᱜᱤ ᱵᱷᱟᱵᱛᱮ ᱠᱟᱹᱢᱤ ᱯᱮ, ᱚᱵᱚᱥᱥᱳᱭ ᱟᱯᱮ ᱤᱭᱩᱴᱩᱵᱽ ᱪᱮᱱᱮᱞ ᱜᱨᱳᱜ ᱛᱟᱯᱮᱭᱟ᱾ ᱤᱧᱟᱹᱜ ᱯᱟᱦᱴᱟ ᱥᱮᱫ ᱠᱷᱚᱱ ᱤᱱᱟᱹᱜᱮ ᱟᱯᱮ ᱢᱤᱫᱴᱮᱱ ᱥᱮᱭᱟᱨ ᱨᱮᱱᱟᱜ ᱠᱟᱛᱷᱟ ᱛᱟᱦᱮᱸ ᱠᱟᱱ ᱛᱤᱧᱟᱹ, ᱤᱧᱟᱹᱜ ᱢᱚᱱᱮ ᱨᱮᱱᱟᱜ ᱠᱟᱛᱷᱟ ᱛᱚᱨᱚᱯ ᱠᱷᱚᱱ, ᱡᱮ ᱟᱯᱮ ᱡᱟᱦᱟᱸᱭ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱨᱮᱜᱩᱞᱟᱨ ᱦᱩᱭᱩᱜ, ᱯᱟᱨᱴ ᱴᱟᱭᱤᱢ ᱦᱩᱭᱩᱜ, ᱟᱯᱮ ᱮᱵᱷᱨᱤᱰᱮ ᱠᱟᱹᱢᱤ ᱯᱮ᱾ ᱮᱵᱷᱨᱤᱰᱮ ᱠᱟᱹᱢᱤ ᱞᱮᱠᱷᱟᱱ ᱪᱤᱠᱟᱹᱜ ᱟᱢ, ᱱᱤᱭᱩᱡᱽ ᱨᱤᱞᱮᱴᱮᱰ ᱵᱷᱤᱰᱤᱭᱳ ᱵᱚᱞᱚ, ᱡᱟᱦᱟᱱ ᱴᱚᱯᱤᱠ ᱵᱟᱨᱮ ᱛᱮᱜᱮ ᱵᱷᱤᱰᱤᱭᱳ ᱵᱚᱞᱚ, ᱟᱢ ᱨᱮᱜᱩᱞᱟᱨ ᱵᱷᱤᱰᱤᱭᱳ ᱟᱢ ᱟᱯᱰᱮᱴ ᱮᱢ ᱧᱟᱢᱟ᱾ ᱟᱯᱰᱮᱴ ᱧᱟᱢ ᱞᱮᱠᱷᱟᱱ ᱪᱤᱠᱟᱹᱜ ᱟᱢ, ᱱᱚᱣᱟ ᱠᱚ ᱵᱟᱨᱮᱛᱮ ᱟᱢ ᱯᱷᱩᱞ ᱤᱱᱯᱷᱚᱨᱢᱮᱥᱚᱱ ᱧᱟᱢ ᱠᱟᱛᱮ, ᱟᱢ ᱥᱚᱴᱷᱤᱠ ᱤᱱᱯᱷᱚᱨᱢᱮᱥᱚᱱ ᱧᱟᱢ ᱠᱟᱛᱮ, ᱟᱢ ᱱᱚᱣᱟ ᱜᱮ ᱟᱵᱟᱨ ᱟᱢ ᱦᱚᱲ ᱠᱚ ᱞᱟᱹᱭ ᱫᱟᱲᱮᱭᱟᱠᱚᱣᱟᱢ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱨᱮᱜᱩᱞᱟᱨ ᱟᱯᱰᱮᱴ ᱛᱟᱦᱮᱱ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢ ᱯᱮ, ᱢᱳᱴᱤᱵᱷᱮᱥᱚᱱ ᱵᱟᱝ ᱯᱮ ᱟᱫᱟ ᱯᱮ᱾ ᱢᱳᱴᱤᱵᱷᱮᱥᱚᱱ ᱫᱚ ᱟᱫ ᱜᱮ ᱤᱧ ᱦᱚᱧ ᱞᱟᱹᱭ ᱟᱯᱮᱭᱟ ᱡᱮ ᱮᱠᱵᱟᱨ ᱵᱟᱝ ᱟᱫᱟ ᱯᱮ᱾ ᱟᱯᱮ ᱚᱠᱟᱨᱮ ᱠᱟᱹᱢᱤ ᱠᱟᱱᱟ ᱯᱮ, ᱦᱩᱭᱩᱜ ᱵᱷᱤᱰᱤᱭᱳ ᱵᱷᱟᱭᱨᱟᱞ ᱦᱩᱭᱩᱜ ᱵᱟᱝ ᱦᱩᱭᱩᱜ, ᱟᱯᱮ ᱢᱚᱱᱮ ᱨᱮ ᱟᱥᱟ ᱫᱚᱦᱚᱭ ᱯᱮ, ᱚᱵᱚᱥᱥᱳᱭ ᱵᱷᱤᱰᱤᱭᱳ ᱵᱷᱟᱭᱨᱟᱞᱚᱜᱼᱟ᱾ ᱛᱚ ᱤᱧᱟᱹᱜ ᱯᱟᱦᱴᱟ ᱥᱮᱫ ᱠᱷᱚᱱ ᱤᱱᱟᱹᱜᱮ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱟᱥᱟᱭᱮᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱛᱚᱜ ᱱᱤᱭᱟᱹ ᱵᱷᱤᱰᱤᱭᱳ ᱧᱮᱞ ᱟᱠᱟᱫ ᱛᱟᱦᱮᱱᱟ ᱥᱮ, ᱵᱷᱤᱰᱤᱭᱳ ᱨᱮ ᱞᱟᱞ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱛᱟᱦᱮᱱ ᱯᱮ, ᱟᱨ ᱪᱮᱱᱮᱞ ᱨᱮ ᱡᱩᱫᱤ ᱯᱩᱭᱞᱩ ᱵᱟᱨ ᱜᱮᱭᱟ ᱯᱮ᱾ ᱛᱚ ᱜᱟᱛᱮ ᱠᱚ ᱡᱚᱦᱟᱨ᱾